ᱵᱷᱚᱞᱮᱱᱴᱤᱭᱟᱨ ᱢᱟᱱᱮ रायरंगपुरा के दिल गार्डन गार्डन हो गया। ST Bikram Vlog. ᱥᱩᱨ ᱥᱟᱺᱜᱤᱧ ᱠᱷᱚᱱ ᱧᱮᱞ ᱠᱟᱱ ᱵᱚᱭᱦᱟ ᱢᱤᱥᱤ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ ᱜᱮ᱾ ᱟᱨ ᱢᱤᱫᱴᱟᱝ ᱱᱟᱣᱟ ᱵᱞᱚᱜ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱜᱮ ᱵᱤᱠᱨᱚᱢ ᱢᱟᱨᱰᱤ᱾ ᱟᱨ ᱛᱮᱦᱮᱧ ᱫᱚ ᱱᱟᱦᱟᱜ ᱚᱰᱚᱠ ᱦᱩᱭ ᱠᱟᱱᱟ ᱨᱟᱭᱨᱚᱝᱯᱩᱨ ᱛᱮ ᱱᱟᱦᱟᱜ᱾ ᱟᱵᱚ ᱧᱮᱧᱮᱞ ᱵᱚ ᱪᱟᱞᱟᱜ ᱞᱟᱹᱜᱤᱫ ᱛᱮ ᱱᱚᱝᱠᱟ ᱥᱟᱡᱽ ᱥᱟᱯᱲᱟᱣ ᱦᱩᱭ ᱟᱠᱟᱱᱟ᱾ ᱴᱟᱭᱤᱢ ᱫᱚ ᱱᱟᱦᱟᱜ ᱯᱟᱠᱟ ᱯᱟᱠᱤ ᱦᱩᱭᱩᱜ ᱠᱟᱱᱟ ᱛᱟᱵᱚᱱ, ᱜᱟᱹᱰᱤ ᱨᱮᱜᱮ ᱵᱚᱱ ᱧᱮᱞᱟ᱾ ᱤᱧᱟᱹᱜ ᱴᱟᱭᱤᱢ ᱫᱚ ᱱᱚᱰᱮ ᱜᱮ ᱫᱮᱠᱷᱟᱣ ᱱᱟᱦᱟᱜ᱾ ᱱᱚᱜᱼᱚᱭ ᱛᱚᱨᱟ ᱟᱨ 5ᱴᱟ 25 ᱱᱟᱦᱟᱜ ᱵᱟᱡᱟᱣ ᱠᱟᱱᱟ᱾ ᱟᱨ ᱱᱤᱛ ᱫᱚ ᱴᱨᱮᱱ ᱴᱟᱭᱤᱢ ᱱᱟᱦᱟᱜ ᱫᱮᱠᱷᱟᱣᱟᱭ᱾ ᱛᱮᱦᱮᱧ ᱫᱚ ᱱᱟᱦᱟᱜ ᱚᱨᱠᱮᱥᱴᱨᱟ ᱱᱟᱦᱟᱜ ᱢᱮᱱᱟᱜ ᱟᱠᱟᱫ, ᱥᱩᱯᱟᱨ ᱥᱴᱟᱨ ᱦᱤᱨᱳᱭᱤᱱ ᱠᱚ ᱱᱟᱦᱟᱜ ᱠᱚ ᱦᱤᱡᱩᱜᱼᱟ᱾ ᱚᱱᱟ ᱩᱱᱠᱩ ᱧᱮᱧᱮᱞ ᱜᱮ ᱱᱟᱦᱟᱜ ᱵᱚ ᱪᱟᱞᱟᱜ ᱠᱟᱱᱟ᱾ ᱟᱨ ᱛᱮᱦᱮᱧ ᱫᱚ ᱱᱟᱦᱟᱜ, ᱛᱮᱦᱮᱧ ᱫᱤᱱ ᱵᱮᱲᱟ ᱛᱟᱦᱮᱸ ᱠᱟᱱᱟ ᱠᱷᱮᱞᱳ ᱵᱚᱞ ᱮᱱᱮᱡ ᱠᱚ ᱱᱟᱦᱟᱜ, ᱟᱨ ᱚᱱᱠᱟ ᱱᱟᱦᱟᱜ ᱠᱚ ᱫᱚᱦᱚ ᱟᱠᱟᱫᱼᱟ ᱵᱩᱞᱮᱴ ᱵᱮᱥᱴ ᱯᱞᱮᱭᱟᱨ ᱞᱟᱹᱜᱤᱫ ᱱᱟᱦᱟᱜ᱾ ᱟᱨ ᱫᱮᱞᱟ ᱟᱠᱚ ᱠᱚ ᱱᱟᱦᱟᱜ ᱪᱮᱫ ᱪᱤᱠᱟᱹᱜ ᱠᱟᱱᱟ ᱚᱱᱟ ᱫᱚᱵᱚᱱ ᱧᱮᱞᱟ᱾ ᱛᱮᱦᱮᱧ ᱫᱚ ᱱᱟᱦᱟᱜ ᱚᱱᱛᱮ ᱨᱮ ᱢᱤᱫ ᱦᱚᱲ ᱱᱚᱛᱮ ᱢᱮᱱᱟᱭᱟ, ᱟᱨ ᱟᱠᱷᱲᱟ ᱥᱮᱫ ᱨᱮ ᱱᱟᱦᱟᱜ ᱢᱤᱫ ᱦᱚᱲ ᱢᱮᱱᱟᱜ ᱟᱠᱟᱫ, ᱛᱟᱺᱜᱤ ᱨᱮ ᱢᱮᱱᱟᱭᱟ ᱱᱟᱦᱟᱜ᱾ ᱩᱱᱠᱩ ᱠᱚ ᱯᱮ ᱦᱚᱲ ᱱᱟᱦᱟᱜ ᱞᱮ ᱪᱟᱞᱟᱜᱼᱟ ᱛᱮᱦᱮᱧ ᱫᱚ᱾ ᱛᱮᱦᱮᱧ ᱫᱚ ᱥᱩᱨ ᱜᱮᱭᱟ᱾ ᱛᱮᱦᱮᱧ ᱫᱚ ᱱᱮᱣᱛᱟ ᱯᱮᱲᱟ ᱠᱚ ᱡᱟᱦᱟᱸ ᱠᱚᱯᱮ ᱧᱮᱞᱟ ᱱᱚᱣᱟ ᱵᱷᱤᱰᱤᱭᱳ ᱛᱟᱵᱚᱱ, ᱦᱤᱡᱩᱜ ᱢᱟ ᱛᱟᱵᱚᱱ 23 ᱛᱟᱹᱨᱤᱠᱷ ᱱᱟᱦᱟᱜ ᱢᱟᱜᱽ ᱠᱩᱱᱟᱹᱢᱤ ᱛᱟᱵᱚᱱ ᱢᱮᱱᱟᱜᱼᱟ, ᱟᱨ ᱚᱱᱟ ᱟᱯᱰᱮᱴ ᱵᱷᱤᱰᱤᱭᱳ ᱱᱟᱦᱟᱜ ᱤᱧ ᱟᱲᱟᱜᱟ ᱛᱟᱵᱚᱱ᱾ ᱛᱤᱥ ᱱᱟᱦᱟᱜ ᱥᱟᱡᱽ ᱥᱟᱯᱲᱟᱣ ᱠᱚ ᱱᱟᱦᱟᱜ ᱠᱚ ᱪᱟᱹᱞᱩ ᱞᱮᱠᱷᱟᱱ ᱱᱟᱦᱟᱜ, ᱟᱨ ᱱᱤᱛᱚᱜ ᱱᱟᱦᱟᱜ ᱟᱹᱣᱨᱤ ᱠᱚ ᱪᱟᱹᱞᱩᱭᱟ᱾ ᱛᱚ ᱤᱥᱠᱟ ᱵᱟᱫ ᱱᱟᱦᱟᱜ ᱧᱮᱞ ᱯᱮ ᱱᱟᱦᱟᱜ ᱚᱱᱟ ᱱᱚᱣᱟ ᱵᱞᱚᱜ ᱨᱮ ᱱᱟᱦᱟᱜ᱾ ᱟᱨ ᱡᱟᱦᱟᱸᱭ ᱠᱚ ᱱᱟᱣᱟ ᱜᱮᱭᱟ ᱯᱮ, ᱛᱚ ᱢᱟᱲᱟᱝ ᱨᱮᱜᱮ ᱞᱟᱹᱭ ᱯᱮ ᱱᱟᱦᱟᱜ, ᱥᱟᱵᱥᱠᱨᱟᱭᱤᱵ ᱫᱚᱦᱚ ᱠᱟᱜ ᱯᱮ ᱛᱟᱵᱚᱱ᱾ ᱟᱨ ᱱᱤᱛᱚᱜ ᱱᱟᱦᱟᱜ ᱱᱩᱠᱩ ᱜᱤᱫᱽᱨᱟᱹ ᱠᱚ ᱱᱟᱦᱟᱜ ᱢᱮᱱᱟᱜ ᱠᱚᱣᱟ, ᱵᱷᱤᱰᱤᱭᱳ ᱵᱮᱱᱟᱣ ᱱᱤᱛᱚᱜ ᱠᱚ ᱧᱮᱞ ᱠᱚ ᱦᱮᱡ ᱟᱠᱟᱱᱟ᱾ ᱱᱩᱠᱩ ᱛᱚᱨᱟ᱾ ᱛᱚ ᱡᱟᱹᱥᱛᱤ ᱵᱟᱵᱚ ᱢᱮᱱᱟ, ᱟᱨ ᱛᱚᱵᱮ ᱫᱮᱞᱟ ᱚᱰᱚᱠ ᱩᱛᱟᱹᱨ ᱞᱮᱱ ᱜᱮᱵᱚᱱ, ᱟᱨ ᱫᱮᱞᱟ ᱦᱟᱸᱰᱮ ᱱᱟᱦᱟᱜ, ᱦᱟᱸᱰᱮ ᱠᱚ ᱩᱛᱟᱹᱨ ᱨᱮᱦᱚᱸ ᱵᱚᱱ ᱧᱟᱯᱟᱢᱟ᱾ ᱱᱤᱛᱚᱜ ᱫᱚ ᱫᱮᱠᱷᱟᱣ ᱟᱵᱚᱱᱟᱹᱧ᱾ ᱜᱟᱛᱮ ᱠᱚ, ᱱᱤᱛᱚᱜ ᱫᱚ ᱥᱮᱴᱮᱨ ᱦᱩᱭᱱᱟ, ᱚᱱᱛᱮ ᱨᱮ ᱟᱵᱤᱱ ᱧᱮᱞ ᱫᱟᱲᱮᱭᱟᱜ ᱠᱟᱱᱟ᱾ ᱟᱨ ᱡᱟᱦᱟᱸ ᱞᱮᱠᱟ ᱞᱮ ᱥᱮᱴᱮᱨ ᱮᱱᱟ, ᱚᱱᱠᱟ ᱜᱮ ᱫᱟᱜ ᱱᱟᱦᱟᱜ ᱧᱩᱨ ᱠᱮᱜᱼᱟᱭ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱫᱟᱜ ᱫᱚ ᱱᱟᱦᱟᱜ ᱱᱟᱥᱮ ᱱᱟᱥᱮ ᱜᱮ ᱧᱩᱨᱮᱜᱼᱟᱭ᱾ ᱟᱨ ᱟᱫᱷᱟᱱ ᱠᱚᱫᱚ ᱠᱚ ᱥᱮᱱ ᱤᱫᱤᱭᱮᱱᱟ, ᱟᱫᱷᱟᱱ ᱠᱚᱫᱚ᱾ ᱟᱨ ᱱᱚᱝᱠᱟ ᱠᱚ ᱥᱟᱡᱟᱣ ᱠᱟᱜᱼᱟ ᱱᱚᱰᱮ᱾ ᱟᱨ ᱱᱚᱣᱟ ᱫᱚ ᱱᱟᱦᱟᱜ ᱱᱚᱠᱞᱤ ᱛᱩᱢᱫᱟᱜ ᱠᱚ ᱵᱮᱱᱟᱣ ᱠᱟᱜᱼᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱞᱟᱛᱟᱨ ᱛᱮ ᱞᱟᱭᱤᱴ ᱠᱚ ᱱᱟᱦᱟᱜ ᱠᱚ ᱯᱷᱤᱴᱤᱝ ᱟᱠᱟᱜᱼᱟ᱾ ᱟᱨ ᱦᱟᱱᱛᱮ ᱨᱮ ᱡᱳᱨ ᱛᱟᱨ ᱱᱟᱦᱟᱜ ᱪᱟᱹᱞᱩ ᱟᱠᱟᱱᱟ ᱵᱚᱞ ᱮᱱᱮᱡ ᱜᱮ᱾ ᱟᱨ ᱫᱟᱜ ᱱᱟᱦᱟᱜ ᱧᱩᱨ ᱮᱦᱚᱵ ᱩᱛᱟᱹᱨ ᱟᱠᱟᱫ ᱜᱮᱭᱟ᱾ ᱡᱟᱥᱴ ᱱᱤᱛᱚᱜ ᱫᱷᱟᱨᱟ ᱜᱮ ᱱᱟᱦᱟᱜ ᱥᱮᱴᱮᱨ ᱮᱱᱟ, ᱵᱟᱭᱤᱠ ᱠᱚ ᱯᱟᱨᱠᱤᱝ ᱵᱟᱲᱟ ᱠᱟᱛᱮ ᱱᱟᱦᱟᱜ᱾ ᱟᱨ ᱦᱟᱱᱠᱩ ᱦᱟᱱᱛᱮ ᱨᱮ ᱵᱚᱞ ᱠᱷᱮᱞ ᱫᱚ ᱪᱟᱹᱞᱩ ᱟᱠᱟᱱᱟ᱾ ᱚᱱᱠᱟ ᱫᱚ ᱱᱟᱦᱟᱜ ᱯᱩᱨᱟᱹ ᱯᱩᱨᱤ ᱜᱮ ᱵᱷᱤᱲ ᱛᱟᱦᱮᱸᱭᱟ ᱯᱟᱞᱮᱫ᱾ ᱟᱨ ᱱᱤᱛᱚᱜ ᱫᱟᱜ ᱠᱮᱫ ᱛᱮ ᱡᱚᱛᱚ ᱠᱚ ᱥᱮᱱ ᱤᱫᱤᱭᱮᱱᱟ᱾ ᱫᱮᱞᱟ, ᱛᱤᱨᱮ ᱮᱦᱚᱵᱚᱜ ᱠᱟᱱᱟ ᱵᱚᱱ ᱧᱮᱞᱟ, ᱛᱟᱺᱜᱤ ᱨᱮᱵᱚ ᱛᱟᱦᱮᱱᱟ᱾ बारिश नहीं रोक सकती हमें। पता नहीं कितने घंटे का सफर करके यहाँ पर पहुंचे हैं। बम्बई से सुबह निकले थे, अभी तक चल रहे हैं, पर आपको देखकर, आपका प्यार देखकर, जैसा मैंने कहा कि रायरंगपुर आके दिल गार्डन गार्डन हो गया। जय आदिवासी, जय आदिवासी, जय जगन्नाथ, जय हिंद। गार्डन गार्डन हो गया। ᱡᱚᱦᱟᱨ ᱢᱟᱨᱟᱝ ᱵᱩᱨᱩ᱾ मैच कल होगा। ट्रॉफी, ये देखो इतनी सुंदर ट्रॉफी। कहाँ गया? बहुत सुंदर सुंदर है। इतना सुंदर ट्रॉफी उधर अभी जिसके पास हम खड़े थे, पीछे से हटा लिया। वो ट्रॉफी, आप लोगों का फुटबॉल मैच, आदिवासी लोगों का कला, आदिवासी लोगों का संस्कृति, आदिवासी लोगों का स्पोर्ट्स, रायरंगपुर का जोश, ये सब देखने के लिए हम तो बॉलीवुड से इधर आया। हम बोला, हम भी जरा फुटबॉल देखेगा, हम भी जरा फुटबॉल खेलेगा। तो अरे, लेकिन कल खेलेगा, परसों खेलेगा, don't worry. आप रोज आइए, एंजॉय करिए, एकदम जबरदस्त। लाखों की भीड़ में आके इस प्रोग्राम का मजा लीजिए, एंजॉय कीजिए, क्योंकि ये कला, संस्कृति और स्पोर्ट्स का प्रोग्राम रायरंगपुर के लोगों के लिए किया जा रहा है। जब मैं बम्बई से निकला, वहाँ मैंने एक उड़िया पिक्चर में काम किया है, मतलब एक पिक्चर है कौन कितने पानी में, नीला माधव पांडा, वो उड़िया के हैं, नीला माधव पांडा ने डायरेक्ट किया है। वो नीला माधव पांडा ने पिक्चर में मुझे उड़िया का कैरेक्टर बनाया। मैं और मेरी बेटी है राधिका आप्टे, दोनों हम लोग बीच बीच में उड़िया में बात करते हैं उस पिक्चर में। जरूर देखना कौन कितने पानी में। वो नीला माधव पांडा ने पहले बनाई थी I am कलाम, एक बच्चे की कहानी। तो उड़िया कल्चर, यहाँ के कुछ शब्द, यहाँ की बातचीत, यहाँ का खाना, उससे मैं बहुत परिचित हूँ। जब मुझे बम्बई में, बॉलीवुड में कहा गया कि यहाँ पर आना है, आज के फुटबॉल मैच, आदिवासियों का फुटबॉल मैच, कला संस्कृति का आनंद लेने के लिए, तो देखिए, मैं सुबह 6 बजे एयरपोर्ट पहुंचा, 6 बजे, यानी कि घर से 4 बजे उठा और अभी तक चले आ रहे हैं, क्योंकि आपसे मिलकर दिल गार्डन गार्डन हो गया। Mad man. केसरिया, ये तो फेल हो गया। सपना, शंकर बिहारी ने तो तेरे साथ गाना गाया। हाँ भाई, तेल लगा दिया। डर्टी माइंड, कबीरा स्पीकिंग। इस तरह के जबरदस्त फिल्मी संवाद हम खलनायक के रोल में बोलते हैं, लेकिन विश्वास इस बात में करते हैं कि असल जिंदगी ସାଇଡ୍ ରେ ପେ ଥିବୁ ନା, ସାଇଡ୍ ହେଇଯାଆନ୍ତୁ, ମୁଁ ଅନୁରୋଧ କରିବି, ସାଇଡ୍ ହେଇଯାଆନ୍ତୁ। ଆମର ଯିଏ ବି ଅଛନ୍ତି, ଆମର ସିକ୍ୟୁରିଟି ମେମ୍ବର, ତତ୍ ସହିତ ଭଲେଣ୍ଟିୟର ମାନେ, ମୁଁ ଆମର ପ୍ରଶାସନିକ ବନ୍ଧୁମାନଙ୍କ ପାଖରୁ ମଧ୍ୟ ସହଯୋଗର ବର୍ତ୍ତମାନ ମୁଁ ଅନୁରୋଧ କରିବି, ସେମାନେ ଟିକେ ସହଯୋଗ ପ୍ରଦାନ କରିବେ। ସାଇଡ୍ ଦେବେ ଭାଇ, ସାଇଡ୍ ଦେବେ। ଏଇ ସାଇଡ୍‌ଟା ପୁରା ଛାଡ଼ି ଯାଆନ୍ତୁ, ଏଇ ସାଇଡ୍‌ଟା ଛାଡ଼ି ଦେବେ। ଷ୍ଟେଜ୍ ସାମ୍ନା ଖାଲି କରିଦିଅନ୍ତୁ, ଷ୍ଟେଜ୍ ସାମ୍ନା। ଦୟାକରି ଷ୍ଟେଜ୍ ସାମ୍ନା ଖାଲି କରିଦିଅନ୍ତୁ, ସାରଙ୍କୁ ଆସିବା ପାଇଁ ଜାଗା ଦେବେ। ପ୍ରଶାସନ, ଆମର ପୋଲିସ ବନ୍ଧୁମାନଙ୍କୁ ଅନୁରୋଧ, ପୁଣି ଥରେ ଅନୁରୋଧ କରି ବର୍ତ୍ତମାନ ମଞ୍ଚ ଉପରେ ଆସୁଛନ୍ତି ଆମ ଗହଣକୁ। ଟିକେ ତାଳି ହେଇଯାଉ, ତାଳି ହେଇଯାଉ, ଜୋରଦାର। ᱛᱤ ᱵᱚᱱ ᱛᱷᱟᱭᱟ ᱨᱟᱭᱨᱚᱝᱯᱩᱨ, ᱡᱳᱥ ᱪᱮᱫ ᱞᱮᱠᱟ ᱢᱮᱱᱟᱜᱼᱟ? ᱛᱤ ᱵᱚᱱ ᱛᱷᱟᱭᱟ, ᱛᱤ ᱵᱚᱱ ᱛᱷᱟᱭᱟ ᱨᱟᱭᱨᱚᱝᱯᱩᱨ᱾ ᱥᱟᱱᱟᱢ ᱠᱚᱜᱮ ᱥᱟᱹᱜᱩᱱ ᱥᱮᱛᱟᱜ ᱤᱧ ᱯᱟᱥᱴᱟ ᱥᱮᱫ ᱠᱷᱚᱱᱟᱜ᱾ ᱟᱨ ᱦᱚᱞᱟ ᱛᱚᱵᱮ ᱱᱚᱣᱟ ᱦᱚᱭ ᱫᱟᱜ ᱯᱩᱨᱟᱹ ᱦᱮᱡ ᱮᱱᱟ᱾ ᱟᱨ ᱦᱚᱞᱟ ᱚᱱᱟᱛᱮ ᱵᱷᱤᱰᱤᱭᱳ ᱦᱚᱸ ᱡᱚᱛᱚ ᱫᱚ ᱱᱟᱦᱟᱜ ᱵᱟᱭ ᱥᱩᱴ ᱯᱩᱨᱟᱹᱣ ᱞᱮᱱᱟ᱾ ᱛᱚ ᱚᱱᱟ ᱤᱫᱤ ᱠᱟᱛᱮ ᱛᱮᱦᱮᱧ ᱟᱨᱦᱚᱸ ᱥᱮᱛᱟᱜ ᱫᱚ ᱥᱩᱴᱤᱝ ᱥᱩᱴ ᱦᱩᱭᱩᱜ ᱠᱟᱱᱟ᱾ ᱛᱟᱵᱚᱱ ᱦᱚᱞᱟ ᱵᱚᱱ ᱧᱮᱞ ᱠᱮᱫᱮ ᱜᱮᱭᱟ, ᱥᱩᱯᱟᱨᱥᱴᱟᱨ ᱵᱚᱞᱤᱣᱩᱰ ᱢᱩᱵᱷᱤ ᱨᱤᱱ ᱢᱤᱫᱴᱟᱝ ᱵᱷᱤᱞᱤᱭᱟᱱ ᱦᱮᱡ ᱞᱮᱱᱟᱭ ᱱᱚᱣᱟ ᱳᱰᱤᱥᱟ ᱨᱟᱭᱨᱚᱝᱯᱩᱨ ᱛᱮ᱾ ᱱᱚᱰᱮ ᱠᱚ ᱤᱱᱵᱷᱟᱭᱤᱴ ᱞᱮᱫᱟ ᱛᱟᱦᱮᱱ᱾ ᱚᱱᱮ ᱧᱮᱞ ᱠᱮᱜᱼᱟ ᱵᱚᱱ ᱨᱟᱡᱟ ᱢᱩᱠᱩᱴ ᱜᱟᱹᱰᱤ ᱛᱮᱠᱚ ᱟᱥᱮᱱ ᱟᱹᱪᱩᱨ ᱧᱚᱜ ᱠᱮᱫᱮᱭᱟ ᱚᱱᱟ ᱠᱩᱪᱨᱤ ᱯᱩᱲᱤᱭᱟᱹ ᱛᱮ ᱱᱟᱦᱟᱜ᱾ ᱟᱨ ᱦᱚᱞᱟ ᱫᱚ ᱱᱟᱦᱟᱜ ᱧᱤᱫᱟᱹ ᱵᱚᱞ ᱮᱱᱮᱡ ᱛᱟᱦᱮᱱ, ᱠᱷᱮᱞ ᱦᱩᱭᱩᱜ ᱠᱟᱱᱟ ᱛᱟᱦᱮᱱ ᱡᱳᱨᱫᱟᱨ ᱛᱮ᱾ ᱟᱞᱮ ᱡᱟᱦᱟᱸ ᱞᱮᱠᱟ ᱞᱮ ᱥᱮᱴᱮᱨ ᱮᱱᱟ ᱛᱟᱵᱚᱱ, ᱚᱱᱠᱟ ᱜᱮ ᱫᱟᱜ ᱢᱤᱫ ᱵᱟᱨ ᱧᱩᱨ ᱤᱫᱤ ᱠᱮᱜᱼᱟ᱾ ᱛᱟᱭᱚᱢ ᱛᱮ ᱦᱚᱭ ᱫᱟᱜ ᱯᱩᱨᱟᱹ ᱥᱚᱠᱛᱚ ᱡᱳᱨ ᱛᱮ ᱦᱚᱭ ᱠᱮᱜᱼᱟᱭ᱾ ᱟᱫᱚ ᱱᱟᱦᱟᱜ ᱦᱚᱭ ᱜᱩᱲᱫᱟᱹᱣ ᱟᱠᱟᱜᱼᱟᱭ᱾ ᱟᱨ ᱚᱱᱟ ᱥᱟᱶᱛᱮ ᱥᱚᱠᱛᱚ ᱦᱚᱭ ᱫᱟᱜ ᱦᱮᱡ ᱮᱱᱟ ᱡᱮ ᱥᱚᱠᱛᱚ, ᱮᱱᱠᱷᱟᱱ ᱠᱮᱱᱥᱮᱞ ᱟᱠᱟᱜᱼᱟ᱾ ᱟᱨ ᱱᱟᱦᱟᱜ ᱯᱟᱹᱲᱤ ᱯᱟᱹᱜᱩᱱ ᱧᱮᱞ ᱠᱟᱛᱮ ᱱᱟᱦᱟᱜ ᱟᱨ ᱱᱚᱝᱠᱟ ᱜᱮ ᱱᱟᱦᱟᱜ ᱠᱚ ᱯᱷᱟᱭᱱᱮᱞ ᱫᱚ ᱱᱟᱦᱟᱜ ᱠᱚ ᱮᱱᱮᱡ ᱦᱚᱪᱚ ᱠᱚᱣᱟ ᱢᱮᱱᱛᱮ ᱠᱚ ᱞᱟᱹᱭᱮᱜᱼᱟ᱾ ᱩᱰᱤᱭᱟ ᱨᱮᱱ ᱥᱤᱝᱜᱟᱨ ᱠᱚ, ᱮᱠᱴᱟᱨ ᱠᱚ ᱛᱟᱠᱚ ᱠᱚ ᱦᱮᱡ ᱞᱮᱱᱟ᱾ ᱟᱨ ᱩᱱᱠᱩ ᱚᱸᱰᱮ ᱠᱚ ᱥᱮᱨᱮᱧ ᱵᱟᱲᱟ ᱠᱮᱜᱼᱟ᱾ ᱟᱨ ᱨᱟᱹᱥᱠᱟᱹ ᱤᱱᱡᱚᱭ ᱯᱩᱨᱟᱹ ᱦᱩᱭᱱᱟ᱾ ᱡᱟᱦᱟᱸᱭ ᱠᱚᱞᱮ ᱪᱟᱞᱟᱣ ᱠᱟᱱᱟ ᱩᱱᱠᱩ ᱢᱟ ᱨᱟᱹᱥᱠᱟᱹ ᱦᱩᱭᱱᱟ, ᱛᱚᱵᱮ ᱨᱟᱵᱟᱝ ᱦᱚᱸ ᱚᱱᱠᱟ ᱜᱮ ᱵᱩᱡᱷᱟᱹᱣ ᱮᱱᱟ᱾ ᱟᱨ ᱱᱮᱣᱛᱟ ᱛᱟᱦᱮᱱ ᱠᱟᱱᱟ ᱱᱟᱦᱟᱜ ᱯᱷᱮᱵᱽᱨᱩᱣᱟᱨᱤ 23 ᱛᱟᱹᱨᱤᱠᱷ ᱜᱩᱨᱩ ᱜᱚᱢᱠᱮ ᱟᱛᱳ ᱨᱮ ᱢᱤᱫ ᱢᱟᱜᱽ ᱠᱩᱱᱟᱹᱢᱤ ᱦᱩᱭᱩᱜ ᱞᱟᱹᱜᱤᱫ᱾ ᱟᱨ ᱱᱚᱝᱠᱟ ᱜᱮ ᱡᱟᱣ ᱥᱮᱨᱢᱟ ᱠᱷᱚᱱ ᱜᱮ ᱦᱩᱭ ᱟᱹᱜᱩ ᱟᱠᱟᱱᱟ ᱟᱨ ᱱᱮᱥ ᱦᱚᱸ ᱚᱱᱠᱟ ᱜᱮ ᱦᱩᱭᱩᱜ ᱞᱟᱹᱜᱤᱫ ᱱᱟᱦᱟᱜ᱾ ᱟᱨ ᱯᱷᱮᱵᱽᱨᱩᱣᱟᱨᱤ 23 ᱛᱟᱹᱨᱤᱠᱷ ᱱᱟᱦᱟᱜ ᱯᱩᱨᱟᱹ ᱯᱷᱟᱭᱱᱮᱞ ᱟᱠᱟᱱᱟ᱾ ᱟᱨ ᱞᱤᱯᱤ ᱞᱮᱱ ᱠᱚ ᱱᱟᱦᱟᱜ ᱯᱮ ᱧᱮᱞ ᱠᱟᱜ ᱜᱮᱭᱟ, ᱞᱤᱯᱤ ᱞᱮᱱ ᱠᱚ ᱱᱟᱦᱟᱜ ᱯᱷᱳᱴᱳ ᱤᱭᱩᱴᱩᱵᱽ ᱨᱮ ᱟᱯᱞᱳᱰ ᱦᱩᱭ ᱟᱠᱟᱱᱟ᱾ ᱡᱟᱦᱟᱸᱭ ᱠᱚᱯᱮ ᱧᱮᱞ ᱠᱟᱜ ᱜᱮᱭᱟ ᱩᱱᱠᱩ ᱠᱚᱢᱟ ᱵᱮᱥ, ᱟᱨ ᱡᱟᱦᱟᱸᱭ ᱠᱚ ᱵᱟᱯᱮ ᱧᱮᱞ ᱠᱟᱜ ᱛᱚᱵᱮ ᱪᱟᱞᱟᱣ ᱠᱟᱛᱮ ᱧᱮᱞ ᱟᱹᱜᱩᱭ ᱯᱮ ᱛᱟᱵᱚᱱ᱾ ᱟᱨ ᱱᱮᱣᱛᱟ ᱛᱟᱦᱮᱱ ᱠᱟᱱᱟ ᱯᱷᱮᱵᱽᱨᱩᱣᱟᱨᱤ 23 ᱛᱟᱹᱨᱤᱠᱷ ᱱᱟᱜ ᱡᱚᱛᱚ ᱦᱚᱲ ᱠᱚᱜᱮ ᱦᱤᱡᱩᱜ ᱢᱟ᱾ ᱟᱨ ᱱᱚᱰᱮ ᱠᱤᱪᱷᱩ ᱜᱟᱱ ᱫᱚ ᱦᱟᱸᱜ ᱯᱮ ᱵᱟᱲᱟᱭ ᱟᱠᱟᱫ ᱜᱮᱭᱟ, ᱟᱨ ᱡᱟ ᱥᱮᱨᱢᱟ ᱠᱷᱚᱱ ᱯᱟᱞᱮᱫ ᱯᱮ ᱦᱤᱡᱩᱜ ᱠᱟᱱ ᱜᱮᱭᱟ᱾ ᱯᱨᱳᱜᱨᱟᱢ ᱫᱚ ᱵᱟᱝ ᱫᱚ ᱦᱩᱭ ᱟᱠᱟᱱᱟ, ᱡᱮ ᱚᱱᱠᱟ ᱵᱚᱸᱜᱟ ᱵᱩᱨᱩ ᱜᱮ ᱱᱟᱜ ᱫᱚ ᱦᱩᱭᱩᱜᱼᱟ᱾ ᱱᱤᱛᱚᱜ ᱵᱚᱸᱜᱟ ᱵᱩᱨᱩ ᱪᱟᱵᱟ ᱵᱟᱲᱟ ᱠᱟᱛᱮ ᱱᱚᱰᱮ ᱮᱱᱮᱡ ᱥᱮᱨᱮᱧ ᱦᱩᱭᱩᱜᱼᱟ, ᱥᱟᱱᱛᱟᱲᱟᱜ ᱠᱟᱞᱪᱟᱨ ᱠᱟᱱᱟ ᱚᱱᱟ ᱫᱚ᱾ ᱡᱮ ᱰᱤᱡᱮ ᱠᱚᱫᱚ ᱱᱟᱜ ᱵᱟᱭ ᱦᱩᱭᱩᱜᱼᱟ, ᱚᱱᱠᱟ ᱛᱩᱢᱫᱟᱜ ᱴᱟᱢᱟᱠ ᱠᱚᱛᱮ ᱜᱮ᱾ ᱟᱨ ᱱᱚᱰᱮ ᱫᱚ ᱱᱟᱜ ᱡᱚᱛᱚ ᱚᱞᱪᱤᱠᱤ ᱵᱳᱭ ᱠᱚ ᱱᱟᱜ ᱡᱚᱛᱚᱣᱟᱜ ᱱᱚᱰᱮ ᱧᱟᱢᱚᱜᱼᱟ᱾ ᱟᱨ ᱡᱟᱦᱟᱸ ᱠᱚ ᱱᱟᱜ ᱵᱟᱯᱮ ᱦᱮᱡ ᱟᱠᱟᱱᱟ, ᱡᱟᱦᱟᱸ ᱠᱚ ᱱᱚᱣᱟ ᱵᱷᱤᱰᱤᱭᱳ ᱱᱟᱜ ᱯᱮ ᱧᱮᱞᱟ ᱛᱟᱵᱚᱱ, ᱦᱤᱡᱩᱜ ᱯᱮ ᱛᱟᱵᱚᱱ᱾ ᱱᱚᱣᱟ ᱵᱷᱤᱰᱤᱭᱳ ᱱᱟᱜ ᱡᱟᱹᱥᱛᱤ ᱡᱤᱞᱤᱧᱚᱜᱼᱟ, ᱛᱚ ᱚᱱᱟ ᱠᱷᱟᱹᱛᱤᱨ ᱛᱮ ᱱᱚᱣᱟ ᱵᱷᱤᱰᱤᱭᱳ ᱠᱚᱫᱚ ᱱᱚᱰᱮ ᱜᱮᱵᱚᱱ ᱠᱮᱪᱮᱫ ᱫᱚᱦᱚ ᱠᱟᱜᱼᱟ᱾ ᱟᱨ ᱱᱚᱝᱠᱟ ᱱᱟᱜ ᱵᱚᱱ ᱧᱟᱯᱟᱢᱟ ᱱᱟᱣᱟ ᱵᱷᱤᱰᱤᱭᱳ ᱨᱮ ᱱᱟᱣᱟ ᱡᱟᱭᱜᱟ ᱨᱮ᱾ ᱟᱨ ᱡᱟᱦᱟᱸ ᱠᱚ ᱪᱮᱱᱮᱞ ᱯᱮ ᱱᱟᱣᱟ ᱜᱮᱭᱟ ᱛᱚᱵᱮ ᱵᱟᱯᱮ ᱥᱟᱵᱥᱠᱨᱟᱭᱤᱵ ᱠᱟᱜ ᱛᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ ᱛᱟᱵᱚᱱ᱾ ᱟᱨ ᱱᱚᱝᱠᱟ ᱜᱮ ᱱᱟᱜ ᱱᱟᱣᱟ ᱱᱟᱣᱟ ᱵᱷᱤᱰᱤᱭᱳ ᱟᱯᱮ ᱠᱚ ᱛᱟᱞᱟᱛᱮᱧ ᱟᱹᱜᱩ ᱥᱮᱴᱮᱨᱟ᱾ ᱟᱨ ᱡᱟᱦᱟᱸ ᱠᱚᱯᱮ ᱥᱟᱵᱥᱠᱨᱟᱭᱤᱵ ᱠᱟᱜ ᱠᱷᱟᱱ ᱡᱚᱛᱚ ᱦᱚᱲ ᱠᱚᱫᱚ ᱢᱟᱲᱟᱝ ᱨᱮ ᱟᱯᱮ ᱯᱮ ᱧᱮᱞ ᱫᱟᱲᱮᱭᱟᱜᱼᱟ᱾ ᱢᱟ ᱛᱚᱵᱮ ᱥᱟᱱᱟᱢ ᱠᱚᱜᱮ ᱤᱧ ᱯᱟᱦᱴᱟ ᱠᱷᱚᱱ ᱞᱟᱥᱴ ᱫᱚ ᱜᱚᱰ ᱡᱚᱦᱟᱨ᱾